ᱥᱟᱱᱟᱢ ᱠᱚᱜᱮ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱟᱯᱮ ᱠᱚ ᱥᱟᱢᱟᱝ ᱨᱮ ᱨᱟᱭᱱᱟᱛᱷ᱾ ᱛᱚ, ᱟᱨ ᱢᱤᱫᱴᱟᱝ ᱵᱷᱤᱰᱤᱭᱳ ᱟᱹᱜᱩ ᱠᱟᱛᱮᱫ ᱦᱮᱡ ᱥᱮᱴᱮᱨ ᱦᱩᱭ ᱠᱟᱱᱟ᱾ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱡᱚᱢᱡᱟᱹᱛ ᱤᱫᱤ ᱠᱟᱛᱮᱫ, ᱡᱮ ᱫᱤᱠᱩ ᱵᱟᱹᱦᱩ ᱡᱚᱢᱡᱟᱹᱛ ᱜᱟᱱᱚᱜᱼᱟ ᱥᱮ ᱵᱟᱝ, ᱟᱨ ᱫᱤᱠᱩ ᱵᱟᱹᱦᱩ ᱟᱹᱜᱩ ᱠᱟᱛᱮᱫ ᱚᱠᱟ ᱞᱮᱠᱟ ᱠᱚ ᱡᱚᱢᱡᱟᱹᱛ ᱠᱚᱣᱟ, ᱥᱮ ᱡᱚᱢᱡᱟᱹᱛ ᱫᱚ ᱪᱮᱫ ᱞᱮᱠᱟ ᱠᱟᱱᱟ, ᱚᱱᱟᱜᱮ ᱟᱵᱚ ᱠᱚ ᱛᱟᱞᱟ ᱨᱮ ᱠᱟᱹᱴᱤᱡ ᱵᱚᱱ ᱠᱩᱠᱞᱤ ᱨᱚᱯᱚᱲᱟ᱾ ᱛᱚ, ᱡᱟᱦᱟᱸ ᱞᱮᱠᱟ ᱛᱮᱦᱮᱧ ᱟᱵᱚ ᱠᱚ ᱛᱟᱞᱟᱨᱮ ᱡᱚᱢᱡᱟᱹᱛ ᱠᱚ ᱟᱹᱜᱩᱭᱮᱫᱟ, ᱥᱮ ᱡᱚᱢᱡᱟᱹᱛ ᱨᱮᱱᱟᱜ ᱢᱤᱫᱴᱟᱝ ᱥᱤᱥᱴᱮᱢ ᱠᱚ ᱟᱹᱜᱩ ᱟᱠᱟᱫᱟ, ᱱᱚᱣᱟ ᱫᱚ ᱛᱤᱱᱟᱹᱜ ᱡᱚᱛᱷᱟᱛᱟ ᱥᱮ ᱥᱤᱥᱴᱮᱢ ᱦᱮᱱᱟᱜᱼᱟ ᱥᱮ ᱵᱟᱝ ᱥᱟᱱᱛᱟᱲ ᱥᱟᱶᱛᱟ ᱨᱮ, ᱚᱱᱟ ᱜᱮᱵᱚ ᱠᱟᱹᱴᱤᱡ ᱵᱚᱱ ᱜᱟᱯᱟᱞᱢᱟᱨᱟᱣᱟ ᱟᱵᱚ ᱠᱚ ᱛᱟᱞᱟᱨᱮ᱾ ᱢᱮᱱᱠᱷᱟᱱ ᱤᱧᱟᱹᱜ ᱛᱩᱝᱠᱷᱤ ᱛᱚᱞᱟᱥ ᱛᱟᱞᱟᱛᱮ ᱡᱟᱦᱟᱸ ᱛᱤᱱᱟᱹᱜ ᱧᱟᱢ ᱦᱩᱭ ᱠᱟᱱᱟ, ᱫᱤᱠᱩ ᱵᱟᱹᱦᱩ ᱟᱵᱚ ᱠᱚ ᱛᱟᱞᱟᱨᱮ ᱡᱚᱢᱡᱟᱹᱛ ᱜᱟᱱᱚᱜᱼᱟ ᱥᱮ ᱵᱟᱝ, ᱚᱱᱟ ᱨᱮᱱᱟᱜ ᱡᱟᱦᱟᱸ ᱛᱤᱱᱟᱹᱜ ᱵᱚᱱ ᱠᱷᱚᱸᱫᱽᱨᱚᱸᱫᱽ ᱠᱟᱛᱮ ᱡᱟᱦᱟᱸ ᱛᱤᱱᱟᱹᱜ ᱧᱟᱢ ᱦᱩᱭ ᱠᱟᱱᱟ, ᱚᱱᱟ ᱫᱚ ᱦᱩᱭᱩᱜ ᱠᱟᱱᱟ, ᱛᱮᱦᱮᱧ ᱥᱟᱹᱨᱤ ᱜᱮ ᱠᱤ ᱫᱤᱠᱩ ᱵᱟᱹᱦᱩ ᱡᱩᱫᱤ ᱟᱵᱚ ᱛᱟᱞᱟᱨᱮ ᱡᱚᱢᱡᱟᱹᱛ ᱞᱮᱠᱷᱟᱱ ᱪᱮᱫ ᱪᱮᱫ ᱵᱟᱹᱲᱤᱡ ᱚᱨᱥᱚᱝ ᱦᱤᱡᱩᱜᱼᱟ, ᱚᱠᱟ ᱴᱷᱮᱱ ᱟᱵᱚᱣᱟᱜ ᱥᱟᱱᱛᱟᱲ ᱥᱟᱶᱛᱟ ᱪᱟᱞᱟᱜᱼᱟ, ᱚᱱᱟ ᱦᱚᱸ ᱟᱹᱰᱤ ᱜᱟᱹᱦᱤᱨ ᱩᱭᱦᱟᱹᱨ ᱪᱤᱱᱛᱟᱹ ᱵᱷᱟᱵᱽᱱᱟ ᱨᱮᱱᱟᱜ ᱠᱟᱛᱷᱟ ᱠᱟᱱᱟ᱾ ᱛᱮᱦᱮᱧ ᱫᱤᱠᱩ ᱵᱟᱹᱦᱩ ᱡᱚᱢᱡᱟᱹᱛ ᱠᱟᱛᱮ ᱡᱩᱫᱤ ᱥᱟᱱᱛᱟᱲ ᱥᱟᱶᱛᱟ ᱛᱟᱞᱟᱨᱮᱢ ᱨᱟᱠᱟᱵ ᱮᱭᱟ, ᱚᱱᱟ ᱛᱤᱱᱟᱹᱜ ᱡᱚᱛᱷᱟᱛᱚᱜ ᱠᱟᱱᱟ, ᱚᱱᱟ ᱦᱚᱸ ᱟᱵᱚ ᱠᱟᱹᱴᱤᱡ ᱱᱚᱣᱟ ᱛᱷᱩᱛᱤ ᱜᱟᱞᱢᱟᱨᱟᱣ ᱛᱟᱞᱟ ᱛᱮᱜᱮ ᱵᱚᱱ ᱵᱟᱰᱟᱭ ᱧᱟᱢᱟ᱾ ᱛᱮᱦᱮᱧ ᱥᱟᱹᱨᱤᱜᱮ ᱫᱤᱠᱩ ᱵᱟᱹᱦᱩ ᱥᱟᱱᱛᱟᱲ ᱥᱟᱶᱛᱟ ᱨᱮ ᱪᱚᱞ ᱵᱟᱹᱱᱩᱜᱼᱟ᱾ ᱢᱮᱱᱠᱷᱟᱱ ᱫᱤᱠᱩ ᱠᱩᱲᱤ ᱜᱤᱫᱽᱨᱟᱹ ᱟᱹᱜᱩ ᱠᱟᱛᱮᱫ ᱡᱩᱫᱤ ᱥᱟᱱᱛᱟᱲ ᱥᱟᱶᱛᱟ ᱨᱮ, ᱢᱟᱱᱮ, ᱫᱤᱠᱩᱢ ᱡᱚᱢ ᱡᱩᱛᱮᱭᱟ, ᱛᱟᱦᱚᱞᱮ ᱠᱷᱟᱱ ᱫᱤᱠᱩ ᱵᱟᱹᱦᱩ ᱪᱚᱞ ᱮᱱᱟ᱾ ᱛᱮᱦᱮᱧ ᱟᱵᱚ ᱵᱚᱱ ᱵᱟᱰᱟᱭ ᱜᱮᱭᱟ ᱡᱮ ᱫᱤᱠᱩ ᱥᱟᱞᱟᱜ ᱯᱮᱲᱟ ᱫᱚ ᱵᱟᱝ ᱜᱟᱱᱚᱜᱼᱟ᱾ ᱛᱟᱦᱚᱞᱮ ᱛᱮᱦᱮᱧ ᱫᱤᱠᱩ ᱵᱟᱹᱦᱩ ᱟᱹᱜᱩ ᱠᱟᱛᱮᱫ ᱛᱮᱦᱮᱧ ᱡᱚᱢᱡᱟᱹᱛ ᱞᱮᱠᱷᱟᱱ ᱚᱱᱟ ᱛᱚ ᱪᱚᱞ ᱨᱮᱱᱟᱜ ᱢᱤᱫᱴᱟᱝ ᱥᱤᱥᱴᱮᱢ ᱦᱮᱡ ᱮᱱ ᱛᱟᱵᱚᱱᱟ᱾ ᱠᱤᱱᱛᱩ ᱛᱮᱦᱮᱧ ᱡᱩᱫᱤ ᱟᱵᱚ ᱵᱚᱱ ᱯᱟᱸᱡᱟᱭᱟ ᱥᱟᱱᱛᱟᱲ ᱥᱟᱶᱛᱟ ᱨᱮᱱᱟᱜ ᱨᱮᱦᱮᱫ, ᱱᱚᱰᱮ ᱥᱟᱱᱛᱟᱲ ᱥᱟᱶᱛᱟ ᱨᱮᱱᱟᱜ ᱨᱮᱦᱮᱫ ᱠᱟᱛᱷᱟ ᱢᱮᱱᱟᱜᱼᱟ ᱡᱮ ᱫᱤᱠᱩ ᱥᱮ ᱮᱴᱟᱜ ᱦᱚᱲ ᱥᱟᱞᱟᱜ ᱟᱵᱚᱣᱟᱜ ᱵᱟᱯᱞᱟ ᱫᱚ ᱢᱟᱱᱟ ᱜᱮᱭᱟ᱾ ᱪᱮᱫᱟᱜ ᱢᱟᱱᱟ ᱜᱮᱭᱟ? ᱚᱱᱟ ᱫᱚ ᱟᱭᱢᱟ ᱞᱮᱠᱟᱱᱟᱜ ᱱᱚᱰᱮ ᱟᱵᱚ ᱴᱷᱮᱱ ᱫᱟᱹᱭᱠᱟᱹ ᱢᱮᱱᱟᱜᱼᱟ᱾ ᱡᱩᱫᱤ ᱚᱱᱟ ᱠᱚ ᱢᱤᱫᱴᱟᱝ ᱢᱤᱫᱴᱟᱝ ᱠᱟᱹᱴᱤᱡ ᱵᱚᱱ ᱛᱩᱝᱠᱷᱤ ᱛᱚᱞᱟᱥᱟ, ᱡᱩᱫᱤ ᱫᱟᱹᱭᱠᱟᱹ ᱞᱮᱠᱟᱛᱮ ᱞᱟᱹᱭ ᱜᱟᱱᱚᱜᱼᱟ, ᱛᱮᱦᱮᱧ ᱥᱟᱹᱨᱤᱜᱮ ᱱᱚᱜᱼᱚᱭ ᱡᱮ ᱟᱵᱚᱨᱮᱱ ᱦᱟᱯᱲᱟᱢ ᱠᱚ ᱱᱚᱝᱠᱟᱱᱟᱜ ᱥᱚᱱᱟᱨ ᱵᱟᱨᱟᱠ ᱱᱚᱣᱟ ᱟᱹᱨᱤ ᱠᱚ ᱛᱚᱞ ᱦᱚᱴᱚ ᱠᱟᱫᱟ, ᱱᱚᱣᱟ ᱫᱚ ᱟᱵᱚᱛᱮ, ᱟᱵᱚ ᱴᱷᱮᱱ ᱛᱤᱱᱟᱹᱜ ᱱᱟᱯᱟᱭᱟ, ᱚᱱᱟ ᱡᱩᱫᱤ ᱟᱵᱚ ᱵᱚᱱ ᱯᱟᱸᱡᱟᱭᱟ, ᱠᱷᱚᱸᱫᱽᱨᱚᱸᱫ ᱟᱵᱚᱱ, ᱱᱚᱣᱟ ᱡᱩᱫᱤ ᱵᱚᱱ ᱡᱩᱠᱛᱤ ᱵᱚᱱ ᱯᱟᱸᱡᱟᱭᱟ, ᱛᱤᱱᱟᱹᱜ ᱥᱚᱨᱮᱥᱟ, ᱚᱱᱟ ᱫᱚ ᱟᱵᱚ ᱵᱚᱱ ᱯᱟᱸᱡᱟ ᱞᱮᱠᱷᱟᱱ ᱜᱮᱵᱚᱱ ᱧᱟᱢ ᱫᱟᱲᱮᱭᱟᱜᱼᱟ᱾ ᱛᱮᱦᱮᱧ ᱱᱚᱜᱼᱚᱭ ᱡᱮ ᱫᱤᱠᱩ ᱥᱟᱞᱟᱜ ᱵᱟᱵᱚ ᱵᱟᱯᱞᱟᱜᱼᱟ, ᱢᱮᱱᱮᱫ ᱛᱮᱦᱮᱧ ᱮᱴᱟᱜ ᱵᱞᱟᱰ ᱡᱟᱦᱟᱸ ᱟᱵᱚ ᱴᱷᱮᱱ ᱵᱟᱝ ᱦᱤᱡᱩᱜᱼᱟ᱾ ᱡᱩᱫᱤ ᱛᱮᱦᱮᱧ ᱫᱤᱠᱩ ᱥᱟᱞᱟᱜ ᱵᱚᱱ ᱵᱟᱯᱞᱟᱜᱼᱟ, ᱛᱮᱦᱮᱧ ᱡᱩᱫᱤ ᱫᱤᱠᱩ ᱠᱩᱲᱤ ᱜᱤᱫᱽᱨᱟᱹ ᱵᱚᱱ ᱟᱹᱜᱩ ᱠᱚᱣᱟ ᱥᱮ ᱫᱤᱠᱩ ᱦᱚᱯᱚᱱ ᱴᱷᱮᱱ ᱟᱵᱚᱨᱮᱱ ᱦᱚᱯᱚᱱ ᱮᱨᱟ ᱠᱚᱠᱚ ᱡᱟᱶᱟᱭᱚᱜᱼᱟ, ᱮᱱᱠᱷᱟᱱ ᱛᱮᱦᱮᱧ ᱥᱟᱱᱛᱟᱲ ᱟᱨ ᱡᱟᱦᱟᱸ ᱫᱤᱠᱩᱣᱟᱜ ᱵᱞᱟᱰ ᱢᱤᱫᱚᱜᱼᱟ᱾ ᱠᱟᱨᱚᱱ ᱦᱟᱯᱮᱱ ᱫᱤᱱ ᱨᱮ ᱛᱮᱦᱮᱧ ᱡᱟᱦᱟᱸ ᱱᱚᱝᱠᱟᱱ ᱡᱩᱜᱽ ᱧᱩᱨ ᱟᱠᱟᱱᱟ, ᱛᱮᱦᱮᱧ ᱚᱠᱚᱭ ᱟᱹᱫᱤᱢ ᱠᱟᱱᱟ ᱠᱚ, ᱢᱮᱱᱮᱫ ᱚᱠᱚᱭ ᱤᱱᱰᱤᱡᱤᱱᱟᱥ ᱠᱟᱱᱟ ᱠᱚ, ᱱᱩᱠᱩ ᱛᱮᱦᱮᱧ ᱫᱷᱟᱹᱨᱛᱤ ᱨᱮ ᱠᱷᱳᱡᱽ ᱪᱟᱞᱟᱜ ᱠᱟᱱᱟ᱾ ᱢᱮᱱᱠᱷᱟᱱ ᱛᱮᱦᱮᱧ ᱟᱵᱚ ᱡᱮ ᱤᱱᱰᱤᱡᱤᱱᱟᱥ ᱠᱟᱱᱟ ᱵᱚᱱ ᱥᱮ ᱟᱵᱚ ᱫᱚ ᱟᱹᱫᱤᱢ ᱠᱟᱱᱟ ᱵᱚᱱ, ᱚᱱᱟ ᱨᱮᱱᱟᱜ ᱡᱟᱦᱟᱸ ᱟᱵᱚ ᱴᱷᱮᱱ ᱡᱚᱠᱷᱚᱱ DNA test ᱦᱩᱭᱩᱜᱼᱟ, ᱟᱵᱚ ᱠᱷᱚᱱ ᱡᱚᱠᱷᱚᱱ ᱯᱚᱨᱤᱠᱠᱷᱟ ᱞᱮᱠᱟᱱ ᱯᱚᱨᱤᱠᱠᱷᱟ ᱵᱚᱱᱟ ᱠᱚ, ᱩᱱ ᱥᱚᱢᱚᱭ ᱟᱵᱚ ᱠᱚ ᱛᱟᱞᱟᱨᱮ ᱛᱮᱦᱮᱧ ᱡᱩᱫᱤ ᱡᱟᱦᱟᱸᱭ ᱫᱤᱠᱩ ᱵᱟᱹᱦᱩ ᱟᱹᱜᱩ ᱠᱟᱛᱮ, ᱡᱚᱢᱡᱟᱹᱛ ᱠᱟᱛᱮ ᱛᱮᱦᱮᱧ ᱡᱩᱫᱤ ᱡᱟᱦᱟᱸᱭ ᱛᱟᱞᱟ ᱚᱲᱟᱜ ᱟᱠᱟᱫᱮᱭᱟᱭ, ᱩᱱᱤᱭᱟᱜ DNA ᱨᱮᱫᱚ ᱢᱟᱱᱮ ᱟᱹᱫᱤᱢ ᱡᱤᱱᱤᱥ ᱫᱚ ᱵᱟᱝ ᱧᱟᱢᱚᱜᱼᱟ᱾ ᱟᱹᱫᱤᱢ ᱠᱚᱣᱟᱜ ᱡᱟᱦᱟᱸ DNA, ᱚᱱᱟ ᱫᱚ ᱦᱟᱯᱮᱱ ᱫᱤᱱ ᱫᱚ ᱦᱚᱭᱛᱳ ᱵᱟᱝ ᱧᱟᱢᱚᱜᱼᱟ᱾ ᱛᱮᱦᱮᱧ ᱱᱚᱣᱟ ᱠᱚ ᱫᱤᱥᱟᱹ ᱠᱟᱛᱮ ᱜᱮ ᱛᱮᱦᱮᱧ ᱱᱚᱝᱠᱟᱱᱟᱜ ᱟᱵᱚ ᱠᱚ ᱛᱟᱞᱟᱨᱮ ᱟᱵᱚᱨᱮᱱ ᱦᱟᱯᱲᱟᱢ ᱠᱚᱠᱚ ᱩᱭᱦᱟᱹᱨ ᱪᱤᱱᱛᱟᱹ ᱵᱷᱟᱵᱽᱱᱟ ᱞᱮᱫᱟ ᱦᱚᱭᱛᱳ᱾ ᱟᱨ ᱢᱤᱫᱴᱟᱝ ᱚᱱᱟ ᱥᱟᱶ ᱥᱟᱶᱛᱮ ᱛᱮᱦᱮᱧ ᱡᱩᱫᱤ ᱱᱚᱜᱼᱚᱭ ᱡᱮ ᱫᱤᱠᱩ ᱥᱟᱞᱟᱜ ᱡᱩᱫᱤ ᱯᱮᱲᱟ ᱦᱩᱭᱩᱜᱼᱟ, ᱫᱤᱠᱩ ᱥᱟᱞᱟᱜ ᱡᱚᱠᱷᱚᱱ ᱜᱮ ᱥᱟᱹᱜᱟᱹᱭ, ᱫᱤᱠᱩ ᱥᱟᱞᱟᱜ ᱡᱚᱠᱷᱚᱱ ᱜᱮ ᱱᱚᱣᱟ ᱢᱟᱱᱟᱣ ᱟᱨ ᱥᱟᱶᱛᱟ ᱛᱟᱞᱟᱨᱮ ᱟᱵᱚ ᱠᱚ ᱛᱟᱞᱟᱨᱮ ᱢᱤᱫᱴᱟᱝ ᱟᱹᱰᱤ ᱵᱟᱹᱲᱤᱡ ᱚᱨᱥᱚᱝ ᱥᱮ ᱢᱤᱫᱴᱟᱝ ᱟᱹᱰᱤ ᱢᱟᱨᱟᱝ ᱦᱮᱸᱫᱮ ᱨᱤᱢᱤᱞ ᱜᱩᱨᱞᱟᱹᱣ ᱨᱟᱠᱟᱵᱼᱟ, ᱡᱟᱦᱟᱸ ᱫᱚ ᱟᱠᱚᱴ ᱟᱹᱰᱤ ᱢᱩᱥᱠᱤᱞᱚᱜᱼᱟ᱾ ᱪᱮᱫᱟᱜ ᱥᱮ ᱵᱟᱝ, ᱛᱮᱦᱮᱧ ᱟᱵᱚ ᱠᱚ ᱛᱟᱞᱟ ᱨᱮᱜᱮ ᱟᱵᱚᱨᱮᱱ ᱡᱟᱦᱟᱸᱭ ᱛᱤᱨᱞᱟᱹ ᱦᱮᱱᱟᱜ ᱟᱠᱟᱫ ᱠᱚᱣᱟ, ᱛᱮᱦᱮᱧ ᱡᱩᱫᱤ ᱱᱚᱝᱠᱟᱱ ᱥᱟᱶᱛᱟ ᱛᱟᱞᱟᱨᱮ ᱱᱚᱝᱠᱟᱱ ᱢᱟᱱᱟ ᱵᱟᱨᱚᱱ ᱵᱟᱝ ᱛᱟᱦᱮᱸ ᱠᱚᱜᱼᱟ, ᱟᱵᱚᱨᱮᱱ ᱛᱤᱨᱞᱟᱹ ᱦᱚᱭ ᱫᱟᱜ ᱞᱮᱠᱟ ᱮᱴᱟᱜ ᱡᱟᱹᱛᱤ ᱨᱮ ᱢᱟᱱᱮ ᱠᱚ ᱪᱟᱞᱟᱣ ᱠᱚᱜᱼᱟ, ᱡᱟᱦᱟᱸ ᱫᱚ ᱢᱟᱱᱟ ᱵᱟᱨᱚᱱ ᱵᱟᱝ ᱛᱟᱦᱮᱸ ᱠᱚᱜᱼᱟ᱾ ᱟᱨ ᱩᱱᱠᱩ ᱪᱟᱞᱟᱣ ᱠᱟᱛᱮᱫ ᱢᱤᱫᱴᱟᱝ ᱮᱢᱚᱱ ᱢᱤᱫᱴᱟᱝ ᱡᱟᱭᱜᱟ ᱨᱮᱠᱚ ᱥᱮᱴᱮᱨ ᱠᱚᱜᱼᱟ, ᱡᱟᱦᱟᱸ ᱫᱚ ᱚᱸᱰᱮ ᱠᱷᱚᱱ ᱚᱣᱟᱨ ᱫᱩᱜ ᱨᱮᱱ ᱦᱚᱲ ᱵᱟᱝᱠᱚ ᱛᱟᱦᱮᱸ ᱠᱚᱜᱼᱟ᱾ ᱛᱮᱦᱮᱧ ᱵᱟᱰᱟᱭ ᱜᱮᱭᱟᱵᱚᱱ, ᱛᱮᱦᱮᱧ ᱵᱷᱟᱨᱚᱛ ᱫᱤᱥᱚᱢ ᱨᱮ ᱡᱟᱦᱟᱸᱭ ᱟᱹᱫᱤᱢ ᱠᱚ ᱪᱮᱛᱟᱱ ᱨᱮ ᱥᱮ ᱟᱵᱚ ᱠᱚ ᱪᱮᱛᱟᱱ ᱨᱮ, ᱞᱟᱛᱟᱨ ᱜᱟᱛᱟᱠ ᱪᱮᱛᱟᱱ ᱨᱮ ᱡᱟᱦᱟᱸ ᱱᱟᱦᱟᱪᱟᱨ ᱪᱟᱞᱟᱜ ᱠᱟᱱᱟ, ᱛᱟᱛᱮ ᱥᱚᱨᱠᱟᱨ ᱜᱮᱢ ᱞᱟᱹᱭ, ᱫᱤᱠᱩ ᱦᱚᱲ ᱠᱚᱣᱟᱜ ᱡᱟᱦᱟᱸ ᱜᱚᱨᱚᱡᱽ ᱧᱮᱞ ᱦᱩᱭ ᱠᱟᱱᱟ, ᱡᱩᱫᱤ ᱡᱟᱦᱟᱸ ᱨᱮ ᱥᱟᱱᱛᱟᱲ ᱛᱤᱨᱞᱟᱹ ᱥᱮ ᱟᱹᱫᱤᱵᱟᱹᱥᱤ ᱛᱤᱨᱞᱟᱹ ᱡᱟᱦᱟᱸ ᱨᱮ ᱡᱩᱫᱤ ᱱᱟᱦᱟᱪᱟᱨ ᱦᱚᱪᱚᱜ ᱠᱟᱱᱟᱭ, ᱚᱸᱰᱮ ᱫᱚ ᱚᱠᱚᱭ ᱦᱚᱲᱟᱜ ᱛᱤᱱᱟᱹᱜ ᱜᱚᱨᱚᱡᱽ ᱧᱩᱨᱩ ᱟᱠᱟᱱᱟ᱾ ᱛᱮᱦᱮᱧ ᱡᱩᱫᱤ ᱢᱤᱫᱴᱟᱝ ᱥᱟᱱᱛᱟᱲ ᱠᱩᱲᱤ ᱜᱤᱫᱽᱨᱟᱹ ᱡᱟᱦᱟᱸ ᱨᱮ ᱵᱟᱹᱲᱤᱡ ᱦᱚᱪᱚᱭᱮᱱᱟᱭ ᱥᱮ ᱵᱟᱹᱲᱤᱡ ᱠᱮᱫᱮᱭᱟᱠᱚ, ᱩᱱ ᱥᱚᱢᱚᱭ ᱫᱚ ᱵᱟᱡᱟᱨ ᱠᱚᱨᱮ ᱵᱚᱱ ᱧᱮᱞ ᱟᱠᱟᱫᱟ ᱠᱤ ᱡᱮ ᱱᱩᱭ ᱠᱩᱲᱤ ᱜᱤᱫᱽᱨᱟᱹ ᱧᱩᱛᱩᱢ ᱛᱮ ᱱᱩᱭ ᱥᱟᱱᱛᱟᱲ ᱛᱤᱨᱞᱟᱹ ᱠᱩᱲᱤ ᱜᱤᱫᱽᱨᱟᱹᱣᱟᱜ ᱱᱟᱦᱟᱪᱟᱨ ᱦᱩᱭ ᱠᱷᱟᱹᱛᱤᱨ ᱛᱮ ᱢᱳᱢᱵᱟᱛᱤ ᱠᱚ ᱡᱮᱨᱮᱫ ᱠᱟᱛᱮ ᱰᱟᱦᱟᱨ ᱨᱮᱠᱚ ᱟᱬᱜᱚ ᱟᱠᱟᱱᱟ᱾ ᱵᱟᱵᱚ ᱧᱮᱞ ᱠᱟᱫᱟ᱾ ᱢᱮᱱᱠᱷᱟᱱ ᱛᱮᱦᱮᱧ ᱮᱴᱟᱜ ᱠᱩᱲᱤ ᱜᱤᱫᱽᱨᱟᱹ ᱡᱚᱠᱷᱚᱱ ᱱᱚᱝᱠᱟ ᱦᱩᱭᱩᱜᱼᱟ, ᱱᱟᱦᱟᱪᱟᱨ ᱦᱩᱭᱩᱜᱼᱟ, ᱡᱩᱫᱤ ᱫᱤᱞᱞᱤ ᱨᱮ ᱦᱩᱭ ᱠᱟᱱ ᱠᱷᱟᱱ, ᱛᱮᱦᱮᱧ ᱟᱵᱚ ᱱᱚᱰᱮ ᱠᱳᱞᱠᱟᱛᱟ ᱨᱮ ᱥᱮ ᱟᱵᱚ ᱢᱟᱨᱟᱝ ᱢᱟᱨᱟᱝ ᱟᱵᱚᱣᱟᱜ ᱥᱩᱨ ᱥᱩᱯᱩᱨ ᱨᱮᱱᱟᱜ ᱵᱟᱡᱟᱨ ᱠᱚᱨᱮ ᱦᱚᱸ ᱢᱳᱢᱵᱟᱛᱤ ᱡᱮᱨᱮᱫ ᱠᱟᱛᱮᱫ ᱩᱱᱤᱭᱟᱜ ᱯᱨᱚᱛᱤᱵᱟᱫ ᱦᱩᱭ ᱠᱟᱱᱟ᱾ ᱢᱮᱱᱠᱷᱟᱱ ᱟᱵᱚᱨᱮᱱ ᱟᱭᱢᱟ ᱠᱩᱲᱤ ᱜᱤᱫᱽᱨᱟᱹ ᱛᱟᱞᱟ ᱨᱮᱜᱮ ᱱᱚᱝᱠᱟᱱᱟᱜ ᱦᱩᱭ ᱠᱟᱱᱟ᱾ ᱠᱩᱥᱢᱩᱱᱰᱤ ᱨᱮᱱᱟᱜ ᱜᱷᱚᱴᱚᱱᱟ ᱠᱚᱵᱚᱱ ᱵᱟᱰᱟᱭ ᱜᱮᱭᱟ᱾ ᱢᱮᱱᱠᱷᱟᱱ ᱛᱮᱦᱮᱧ ᱱᱚᱝᱠᱟᱱᱟᱜ ᱱᱤᱨᱜᱷᱤᱱ ᱡᱟᱦᱟᱸ ᱜᱷᱚᱴᱚᱱᱟ ᱠᱚ ᱦᱩᱭ ᱠᱟᱱᱟ, ᱢᱮᱱᱠᱷᱟᱱ ᱮᱴᱟᱜ ᱡᱟᱹᱛᱤ ᱦᱚᱲ ᱥᱮ ᱫᱤᱠᱩ ᱦᱚᱲ ᱚᱠᱚᱭ ᱦᱚᱸ ᱛᱤᱥ ᱦᱚᱸ ᱡᱮ ᱩᱱᱤ ᱛᱤᱨᱞᱟᱹ ᱧᱩᱛᱩᱢ ᱛᱮ ᱢᱳᱢᱵᱟᱛᱤ ᱡᱮᱨᱮᱫ ᱠᱟᱛᱮᱫ ᱰᱟᱦᱟᱨ ᱨᱮᱫᱚ ᱚᱱᱟ ᱯᱨᱚᱛᱤᱵᱟᱫ ᱫᱚ ᱵᱟᱝ ᱠᱚ ᱡᱟᱱᱟᱣ ᱠᱟᱫᱟ᱾ ᱛᱮᱦᱮᱧ ᱟᱵᱚᱨᱮᱱ ᱠᱩᱲᱤ ᱜᱤᱫᱽᱨᱟᱹ ᱡᱩᱫᱤ ᱮᱴᱟᱜ ᱡᱟᱹᱛᱤ ᱨᱮᱠᱚ ᱪᱟᱞᱟᱜᱼᱟ, ᱛᱮᱦᱮᱧ ᱩᱱᱠᱩ ᱡᱚᱠᱷᱚᱱ ᱠᱚ ᱱᱟᱦᱟᱪᱟᱨ ᱦᱚᱪᱚᱜᱼᱟ, ᱩᱱ ᱚᱠᱛᱚ ᱨᱮ ᱚᱠᱚᱭᱮ ᱵᱟᱧᱪᱟᱣ ᱠᱚᱣᱟ? ᱱᱩᱠᱩ ᱚᱠᱚᱭᱮ ᱚᱣᱟᱨ ᱫᱩᱜ ᱠᱚᱣᱟ ᱩᱱᱠᱩ ᱠᱩᱲᱤ ᱜᱤᱫᱽᱨᱟᱹ? ᱛᱮᱦᱮᱧ ᱡᱚᱠᱷᱚᱱ ᱢᱤᱫᱴᱟᱝ ᱠᱩᱲᱤ ᱜᱤᱫᱽᱨᱟᱹ ᱮᱴᱟᱜ ᱡᱟᱹᱛᱤ ᱨᱮ ᱪᱟᱞᱟᱜᱼᱟᱭ, ᱩᱱ ᱠᱷᱟᱱ ᱜᱮ ᱩᱱᱤ ᱠᱩᱲᱤ ᱜᱤᱫᱽᱨᱟᱹᱣᱟᱜ ᱱᱚᱣᱟ ᱥᱚᱢᱟᱡᱽ ᱥᱮ ᱱᱚᱣᱟ ᱥᱟᱶᱛᱟ ᱟᱺᱜᱤᱵᱷᱟᱨ ᱵᱟᱭ ᱦᱟᱛᱟᱣᱟ᱾ ᱡᱚᱠᱷᱚᱱ ᱠᱷᱟᱱ ᱜᱮ ᱟᱺᱜᱤᱵᱷᱟᱨ ᱵᱟᱭ ᱦᱟᱛᱟᱣᱟ, ᱩᱱᱤ ᱫᱚ ᱚᱞᱨᱮᱰᱤ ᱩᱱᱤ ᱫᱚ ᱱᱟᱦᱟᱜ ᱯᱨᱚᱥᱟᱥᱚᱱ ᱴᱷᱮᱱᱮ ᱪᱟᱞᱟᱜᱼᱟ᱾ ᱢᱮᱱᱠᱷᱟᱱ ᱯᱨᱚᱥᱟᱥᱚᱱ ᱛᱤᱱᱟᱹᱜ ᱠᱚ ᱩᱱᱤ ᱜᱚᱲᱚ ᱥᱚᱦᱟᱭᱚᱛᱟ ᱠᱟᱛᱮᱫ ᱩᱱᱤ ᱟᱱᱟᱴ ᱮᱴᱠᱮᱴᱚᱬᱮ ᱠᱚ ᱧᱮᱞ ᱛᱟᱭᱟ, ᱚᱱᱟ ᱫᱚ ᱟᱵᱚ ᱫᱚ ᱥᱟᱱᱟᱢ ᱦᱚᱲ ᱜᱮ ᱵᱷᱟᱹᱜᱤ ᱪᱮᱦᱨᱟ ᱵᱚᱱ ᱵᱟᱲᱟᱭᱟ᱾ ᱛᱮᱦᱮᱧ ᱱᱚᱜᱼᱚ ᱱᱚᱝᱠᱟᱱᱟᱜ ᱟᱱᱟᱴ ᱮᱴᱠᱮᱴᱚᱬᱮ ᱟᱵᱚ ᱠᱚ ᱛᱤᱨᱞᱟᱹ ᱪᱮᱛᱟᱱ ᱨᱮ ᱫᱚᱢᱮ ᱱᱟᱦᱟᱜ ᱦᱤᱡᱩᱜᱼᱟ᱾ ᱠᱤᱱᱛᱩ ᱤᱧᱟᱹᱜ ᱦᱚᱸ ᱟᱺᱜᱤᱵᱷᱟᱨ ᱠᱟᱱᱟ ᱡᱮ ᱱᱚᱣᱟ ᱥᱟᱱᱛᱟᱲ ᱥᱟᱶᱛᱟ ᱧᱮᱞ ᱨᱮᱱᱟᱜ ᱟᱺᱜᱤᱵᱷᱟᱨ᱾ ᱤᱧ ᱦᱚᱸ ᱡᱩᱫᱤ ᱚᱱᱟ ᱥᱟᱱᱛᱟᱲ ᱥᱟᱶᱛᱟ ᱨᱤᱱᱤᱡ ᱠᱟᱹᱱᱟᱹᱧ, ᱚᱱᱟ ᱥᱟᱱᱛᱟᱲ ᱥᱟᱶᱛᱟ ᱨᱮ ᱡᱟᱦᱟᱸ ᱜᱮ ᱵᱷᱩᱞᱩᱜ ᱠᱟᱱᱟ, ᱫᱳᱥᱳᱜ ᱠᱟᱱᱟ, ᱚᱱᱠᱟᱱᱟᱜ ᱧᱮᱞ ᱨᱮᱱᱟᱜ ᱟᱺᱜᱤᱵᱷᱟᱨ ᱦᱚᱸ ᱤᱧ ᱦᱚᱸ ᱜᱚᱜ ᱦᱩᱭᱩᱜ ᱛᱤᱧᱟ᱾ ᱛᱮᱦᱮᱧ ᱠᱷᱟᱹᱞᱤ ᱥᱳᱥᱟᱞ ᱢᱤᱰᱤᱭᱟ ᱨᱮ ᱞᱟᱹᱭ ᱠᱟᱛᱮᱫ ᱡᱮ ᱥᱟᱱᱛᱟᱲ ᱥᱟᱶᱛᱟ ᱵᱚᱱ ᱛᱚᱨᱟᱣ ᱨᱟᱠᱟᱵᱟ ᱥᱮ ᱥᱟᱱᱛᱟᱲ ᱥᱟᱶᱛᱟ ᱨᱮᱱᱟᱜ ᱟᱱᱟᱴ ᱠᱚᱵᱚᱱ ᱥᱚᱦᱞᱮᱭᱟ, ᱚᱱᱟ ᱫᱚ ᱵᱟᱭ ᱜᱟᱱᱚᱜᱼᱟ᱾ ᱛᱮᱦᱮᱧ ᱟᱵᱚ ᱦᱚᱸ ᱥᱟᱱᱛᱟᱲ ᱥᱟᱶᱛᱟ ᱨᱮᱱᱟᱜ ᱡᱟᱦᱟᱸ ᱠᱟᱹᱢᱤ ᱠᱚ ᱢᱮᱱᱟᱜᱼᱟ, ᱚᱱᱟ ᱠᱚ ᱟᱵᱚ ᱞᱮᱠᱟᱛᱮ ᱥᱩᱥᱟᱹᱨ ᱨᱮᱱᱟᱜ ᱵᱚᱱ ᱨᱤᱠᱟᱹᱭᱟ ᱟᱨ ᱯᱟᱨᱜᱟᱱᱟ ᱵᱟᱵᱟ ᱠᱚ ᱜᱚᱲᱚ ᱨᱮᱱᱟᱜ ᱵᱚᱱ ᱨᱤᱠᱟᱹᱭᱟ᱾ ᱠᱤᱱᱛᱩ ᱚᱸᱰᱮ ᱡᱟᱦᱟᱸ ᱧᱮᱞ ᱟᱠᱟᱱᱟ ᱡᱮ ᱯᱟᱨᱜᱟᱱᱟ ᱵᱟᱵᱟ ᱠᱚ ᱟᱠᱚ ᱞᱮᱠᱟ ᱠᱚ ᱠᱟᱹᱢᱤ ᱠᱟᱱᱟ, ᱟᱨ ᱛᱮᱦᱮᱧ ᱡᱩᱣᱟᱹᱱ ᱠᱚ ᱢᱤᱫ ᱨᱚᱠᱚᱢ ᱟᱠᱚ ᱞᱮᱠᱟ ᱠᱚ ᱠᱟᱹᱢᱤ ᱠᱟᱱᱟ᱾ ᱛᱮᱦᱮᱧ ᱦᱟᱯᱮᱱ ᱫᱤᱱ ᱨᱮ ᱟᱹᱜᱩᱣᱟᱹᱱᱫᱟᱨ ᱫᱚ ᱱᱩᱠᱩ ᱡᱩᱣᱟᱹᱱ ᱠᱚᱜᱮ ᱠᱚ ᱦᱩᱭᱩᱜᱼᱟ᱾ ᱢᱮᱱᱠᱷᱟᱱ ᱛᱮᱦᱮᱧ ᱡᱩᱣᱟᱹᱱ ᱠᱚ ᱡᱩᱫᱤ ᱵᱟᱠᱚ ᱩᱭᱦᱟᱹᱨᱟ ᱡᱮ ᱥᱟᱱᱛᱟᱲ ᱥᱟᱶᱛᱟ ᱛᱚᱨᱟᱣ ᱨᱟᱠᱟᱵᱟ, ᱡᱩᱣᱟᱹᱱ ᱠᱚ ᱡᱩᱫᱤ ᱵᱟᱠᱚ ᱩᱭᱦᱟᱹᱨᱟ ᱡᱮ ᱤᱧᱟᱹᱜ ᱥᱟᱱᱛᱟᱲ ᱥᱟᱶᱛᱟ ᱵᱷᱟᱜᱮ ᱰᱟᱦᱟᱨ ᱛᱤᱧ ᱤᱫᱤᱭᱟ, ᱱᱟᱯᱟᱭ ᱰᱟᱦᱟᱨ ᱛᱤᱧ ᱤᱫᱤᱭᱟ, ᱦᱟᱯᱮᱱ ᱫᱤᱱ ᱨᱮ ᱟᱞᱮᱨᱮᱱ ᱱᱩᱠᱩ ᱡᱟᱦᱟᱸᱭ ᱯᱚᱯᱚᱝᱲᱟ ᱠᱚ ᱦᱤᱡᱩᱜᱼᱟ, ᱱᱩᱠᱩ ᱫᱚ ᱢᱤᱫᱴᱟᱝ ᱰᱟᱦᱟᱨ ᱞᱮ ᱤᱫᱤ ᱦᱚᱴᱚ ᱠᱟᱠᱚᱣᱟ, ᱱᱚᱣᱟ ᱠᱚ ᱩᱭᱦᱟᱹᱨ ᱡᱩᱫᱤ ᱡᱩᱣᱟᱹᱱ ᱠᱚ ᱵᱟᱝ ᱠᱚ ᱩᱭᱦᱟᱹᱨᱟ, ᱮᱱᱠᱷᱟᱱ ᱟᱵᱚᱣᱟᱜ ᱥᱟᱱᱛᱟᱲ ᱥᱟᱶᱛᱟ ᱥᱮ ᱥᱚᱱᱟ ᱞᱮᱠᱟᱱ ᱥᱟᱱᱛᱟᱲ ᱥᱟᱶᱛᱟ ᱡᱟᱦᱟᱸ ᱵᱚᱱ ᱞᱟᱹᱭᱫᱟ, ᱚᱱᱟ ᱫᱚ ᱱᱟᱜ ᱱᱚᱰᱮ ᱢᱟᱱᱮ ᱟᱵᱚ ᱠᱚ ᱛᱟᱞᱟ ᱨᱮᱜᱮ ᱱᱚᱝᱠᱟᱱ ᱠᱩᱠᱞᱤ ᱥᱮ ᱮᱴᱠᱮᱴᱚᱬᱮ ᱨᱮᱱᱟᱜ ᱢᱤᱫᱴᱟᱝ ᱵᱟᱫᱷᱟ ᱞᱮᱠᱟᱱᱟᱜ ᱡᱤᱱᱤᱥ ᱟᱵᱚ ᱠᱚ ᱛᱟᱞᱟ ᱨᱮ ᱥᱟᱢᱟᱝᱚᱜᱼᱟ᱾ ᱛᱮᱦᱮᱧ ᱟᱵᱚ ᱠᱚᱣᱟᱜ ᱦᱚᱸ ᱟᱺᱜᱤᱵᱷᱟᱨ ᱠᱟᱱᱟ ᱡᱮ ᱱᱚᱣᱟ ᱥᱟᱱᱛᱟᱲ ᱥᱟᱶᱛᱟ ᱱᱟᱯᱟᱭ ᱛᱮ ᱫᱚᱦᱚ ᱞᱟᱹᱜᱤᱫ ᱥᱮ ᱱᱚᱜᱼᱚᱭ ᱡᱮ ᱱᱚᱝᱠᱟᱱᱟᱜ ᱦᱤᱲᱤᱡ ᱠᱚ ᱛᱟᱦᱮᱱᱟ, ᱱᱚᱣᱟ ᱠᱚ ᱥᱩᱫᱷᱨᱟᱹᱣ ᱞᱟᱹᱜᱤᱫ ᱟᱵᱚ ᱦᱚᱸ ᱟᱵᱚ ᱞᱮᱠᱟᱛᱮ ᱠᱟᱹᱢᱤ ᱫᱚᱨᱠᱟᱨ ᱠᱟᱱᱟ᱾ ᱡᱟᱦᱟᱸᱭ ᱡᱩᱣᱟᱹᱱ ᱠᱚ ᱢᱮᱱᱟᱜ ᱵᱚᱱᱟ, ᱡᱩᱣᱟᱹᱱ ᱠᱚ ᱚᱠᱟ ᱵᱚᱱ ᱩᱭᱦᱟᱹᱨ ᱮᱫᱟ? ᱛᱮᱦᱮᱧ ᱡᱩᱣᱟᱹᱱ ᱠᱚ ᱡᱩᱫᱤ ᱵᱟᱵᱚ ᱴᱷᱤᱠᱚᱜᱼᱟ, ᱛᱮᱦᱮᱧ ᱡᱟᱦᱟᱸ ᱯᱨᱚᱛᱤᱵᱟᱫ ᱨᱟᱠᱟᱵ ᱠᱟᱱᱟ, ᱱᱚᱜᱼᱚᱭ ᱛᱮᱦᱮᱧ ᱵᱚᱱ ᱨᱚᱲ ᱮᱫᱟ ᱡᱮ ᱡᱩᱣᱟᱹᱱ ᱯᱟᱨᱜᱟᱱᱟ ᱵᱟᱵᱟ ᱠᱚ ᱱᱚᱝᱠᱟ ᱡᱚᱢᱡᱟᱹᱛ ᱨᱮᱱᱟᱜ ᱯᱮ ᱠᱟᱹᱢᱤᱭᱮᱫᱟ, ᱱᱚᱣᱟ ᱠᱚᱫᱚ ᱵᱟᱹᱲᱤᱡ ᱠᱟᱱᱟ, ᱱᱚᱝᱠᱟᱱᱟᱜ ᱩᱭᱦᱟᱹᱨ ᱡᱩᱫᱤ ᱵᱟᱵᱚ ᱩᱭᱦᱟᱹᱨ ᱟᱠᱚᱣᱟ, ᱛᱮᱦᱮᱧ ᱫᱤᱠᱩ ᱵᱟᱹᱦᱩ ᱟᱹᱜᱩ ᱠᱟᱛᱮ ᱡᱮ ᱡᱚᱢᱡᱟᱹᱛ ᱞᱮᱠᱟᱱᱟᱜ ᱡᱟᱦᱟᱸ ᱯᱨᱚᱛᱷᱟ ᱥᱮ ᱡᱚᱢᱡᱟᱹᱛ ᱨᱮᱱᱟᱜ ᱡᱟᱦᱟᱸ ᱠᱟᱛᱷᱟ ᱵᱚᱱ ᱞᱟᱹᱭ ᱮᱫᱟ, ᱱᱚᱣᱟ ᱫᱚ ᱥᱟᱱᱛᱟᱲ ᱥᱟᱶᱛᱟ ᱨᱮᱱᱟᱜ ᱪᱚᱞ ᱜᱮ ᱵᱟᱝ ᱠᱟᱱᱟ᱾ ᱛᱮᱦᱮᱧ ᱡᱩᱫᱤ ᱥᱟᱱᱛᱟᱲ ᱥᱟᱶᱛᱟ ᱨᱮ ᱡᱟᱦᱟᱸ ᱪᱚᱞ ᱢᱮᱱᱟᱜᱼᱟ, ᱚᱱᱟ ᱫᱚ ᱦᱩᱭᱩᱜ ᱠᱟᱱᱟ ᱡᱟᱹᱛᱤ ᱛᱟᱞᱟ᱾ ᱛᱮᱦᱮᱧ ᱡᱟᱹᱛᱤ ᱛᱟᱞᱟ ᱟᱨ ᱡᱚᱢᱡᱟᱹᱛ ᱨᱮᱱᱟᱜ ᱡᱟᱦᱟᱸ ᱠᱟᱛᱷᱟ ᱯᱷᱟᱨᱟᱠ ᱜᱮᱭᱟ, ᱢᱮᱱᱠᱷᱟᱱ ᱛᱮᱦᱮᱧ ᱡᱟᱦᱟᱸᱭ ᱵᱟᱭ ᱵᱟᱰᱟᱭᱟ, ᱡᱟᱦᱟᱸᱭ ᱵᱟᱭ ᱯᱟᱸᱡᱟ ᱟᱠᱟᱫᱟ ᱥᱟᱱᱛᱟᱲ ᱥᱟᱶᱛᱟ ᱪᱮᱫ ᱠᱟᱱᱟ, ᱩᱱᱤ ᱫᱚ ᱡᱟᱹᱛᱤ ᱛᱟᱞᱟ ᱡᱟᱦᱟᱸ ᱠᱟᱛᱷᱟ, ᱚᱱᱟᱜᱮ ᱡᱚᱢᱡᱟᱹᱛ ᱠᱟᱛᱮᱫ ᱱᱚᱝᱠᱟᱱᱟᱜ ᱱᱤᱨᱜᱷᱤᱱ ᱠᱟᱹᱢᱤ ᱦᱚᱨᱟ ᱠᱚ ᱯᱟᱨᱚᱢ ᱮᱫᱟ᱾ ᱟᱨ ᱱᱩᱠᱩ ᱡᱟᱦᱟᱸᱭ ᱠᱚᱠᱚ ᱯᱟᱨᱚᱢ ᱮᱫᱟ, ᱱᱩᱠᱩ ᱫᱚ, ᱱᱚᱣᱟ ᱫᱚ ᱮᱠᱫᱚᱢ ᱟᱱᱮᱡ ᱫᱷᱟᱱᱮᱡ ᱡᱟᱦᱟᱸ ᱠᱤᱥᱟᱹᱬ, ᱡᱟᱦᱟᱸ ᱪᱟᱹᱠᱨᱤ ᱵᱟᱹᱠᱨᱤ ᱦᱚᱲ ᱠᱟᱱᱟ ᱠᱚ, ᱩᱱᱠᱩ ᱜᱮ ᱫᱤᱠᱩ ᱠᱩᱲᱤ ᱜᱤᱫᱽᱨᱟᱹ ᱟᱹᱜᱩ ᱠᱟᱛᱮ ᱛᱮᱦᱮᱧ ᱥᱟᱶᱛᱟ ᱛᱟᱞᱟ ᱚᱱᱠᱟᱱᱟᱜ ᱢᱤᱫᱴᱟᱝ ᱠᱟᱹᱢᱤ ᱠᱚ ᱠᱚᱨᱟᱣ ᱮᱫᱟ᱾ ᱛᱮᱦᱮᱧ ᱥᱟᱱᱟᱢ ᱠᱚᱣᱟᱜ ᱜᱮ ᱟᱺᱜᱤᱵᱷᱟᱨ ᱠᱟᱱᱟ ᱛᱮᱦᱮᱧ ᱥᱟᱱᱛᱟᱲ ᱥᱟᱶᱛᱟ ᱵᱟᱧᱪᱟᱣ ᱨᱮᱱᱟᱜ, ᱥᱟᱱᱛᱟᱲ ᱥᱟᱶᱛᱟ ᱟᱹᱱ ᱟᱹᱨᱤ ᱠᱚ ᱵᱟᱧᱪᱟᱣ ᱨᱮᱱᱟᱜ᱾ ᱟᱨ ᱱᱚᱣᱟ ᱠᱚᱫᱚ ᱥᱟᱱᱟᱢ ᱠᱚᱣᱟᱜ ᱜᱮ ᱟᱺᱜᱤᱵᱷᱟᱨ ᱠᱟᱱᱟ᱾ ᱚᱱᱟ ᱠᱚ ᱥᱟᱱᱟᱢ ᱠᱚᱜᱮ ᱟᱺᱜᱤᱵᱷᱟᱨ ᱜᱚᱜ ᱦᱩᱭᱩᱜ ᱛᱟᱵᱚᱱᱟ ᱟᱵᱚ ᱡᱩᱣᱟᱹᱱ ᱠᱚ᱾ ᱱᱚᱣᱟ ᱠᱚ ᱞᱟᱹᱭ ᱠᱟᱛᱮᱫ ᱛᱮᱦᱮᱧ ᱱᱚᱝᱠᱟᱱᱟᱜ ᱜᱟᱞᱢᱟᱨᱟᱣ ᱟᱯᱮ ᱠᱚ ᱥᱟᱢᱟᱝ ᱨᱤᱧ ᱥᱚᱫᱚᱨ ᱠᱮᱫᱟ᱾ ᱚᱠᱟ ᱵᱩᱜᱤ ᱚᱠᱟ ᱵᱟᱹᱲᱤᱡ ᱥᱟᱱᱟᱢ ᱠᱚᱜᱮ ᱩᱭᱦᱟᱹᱨ ᱪᱤᱱᱛᱟᱹ ᱵᱷᱟᱵᱽᱱᱟ ᱠᱟᱛᱮ ᱵᱚᱱ ᱧᱮᱞᱟ, ᱛᱩᱝᱠᱷᱤ ᱛᱚᱞᱟᱥ ᱠᱟᱛᱮ ᱵᱚᱱ ᱧᱮᱞᱟ, ᱠᱷᱚᱸᱫᱽᱨᱚᱸᱫᱽ ᱠᱟᱛᱮ ᱵᱚᱱ ᱧᱮᱞᱟ᱾ ᱟᱨ ᱱᱚᱝᱠᱟᱱᱟᱜ ᱜᱟᱯᱟᱞᱢᱟᱨᱟᱣ ᱟᱵᱚ ᱠᱚ ᱛᱟᱞᱟᱨᱮ ᱟᱨᱦᱚᱸ ᱡᱟᱹᱥᱛᱤ ᱫᱚᱨᱠᱟᱨ ᱠᱟᱱᱟ᱾ ᱚᱱᱟ ᱪᱤᱠᱟᱹ ᱥᱟᱱᱛᱟᱲ ᱫᱤᱥᱚᱢ ᱴᱤᱵᱷᱤ ᱡᱟᱦᱟᱸᱭ ᱵᱟᱝ ᱯᱮ ᱥᱟᱵᱥᱠᱨᱟᱭᱤᱵ ᱠᱟᱫᱟ, ᱫᱟᱭᱟ ᱠᱟᱛᱮ ᱵᱚᱱ ᱥᱟᱵᱥᱠᱨᱟᱭᱤᱵ ᱢᱟ᱾ ᱟᱨ ᱛᱮᱦᱮᱧ ᱡᱟᱦᱟᱸᱭ ᱠᱚᱯᱮ ᱥᱟᱵᱥᱠᱨᱟᱭᱤᱵ ᱠᱟᱫᱟ, ᱛᱮᱦᱮᱧ ᱤᱧ ᱯᱟᱦᱴᱟ ᱥᱮᱱ ᱠᱷᱚᱱ ᱟᱭᱢᱟ ᱥᱟᱨᱦᱟᱣ᱾ ᱱᱚᱝᱠᱟᱱ ᱵᱷᱤᱰᱤᱭᱳ, ᱱᱚᱝᱠᱟᱱᱟᱜ ᱠᱩᱠᱞᱤ ᱨᱚᱯᱚᱲ ᱟᱨᱦᱚᱸ ᱥᱟᱢᱟᱝ ᱫᱤᱱ ᱨᱮ ᱟᱹᱜᱩ ᱠᱟᱛᱮ ᱟᱨᱦᱚᱸᱧ ᱦᱤᱡᱩᱜᱼᱟ᱾ ᱢᱟ ᱮᱱᱠᱷᱟᱱ ᱛᱮᱦᱮᱧᱟᱜ ᱜᱟᱞᱢᱟᱨᱟᱣ ᱫᱚ ᱱᱚᱰᱮ ᱜᱮᱧ ᱢᱩᱪᱟᱹᱫ ᱮᱫᱟ᱾ ᱛᱮᱦᱮᱧ ᱟᱨᱦᱚᱸ ᱥᱟᱱᱟᱢ ᱠᱚᱜᱮ ᱟᱨ ᱢᱤᱫ ᱫᱷᱟᱣ ᱤᱧ ᱯᱟᱦᱴᱟ ᱥᱮᱱ ᱠᱷᱚᱱ ᱥᱟᱱᱟᱢ ᱠᱚᱜᱮ ᱞᱟᱥᱟᱲᱦᱮᱫ ᱡᱚᱦᱟᱨ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫᱟ᱾